ᱵᱤᱱᱛᱤ ᱵᱟᱠᱷᱮᱬ ᱨᱮ ᱡᱟᱦᱟᱸ ᱠᱚ ᱢᱮᱱᱟᱜᱼᱟ, ᱫᱷᱟᱹᱨᱛᱤ ᱥᱤᱨᱡᱚᱱ ᱨᱮᱱᱟᱜ ᱠᱟᱛᱷᱟ, ᱡᱟᱦᱟᱸ ᱫᱷᱟᱹᱨᱛᱤ ᱫᱚ ᱦᱚᱨᱚᱭ ᱫᱤᱯᱤᱞ ᱟᱠᱟᱫᱼᱟ, ᱛᱚ ᱱᱤᱛᱟᱜ ᱡᱩᱜᱽ ᱨᱮ ᱟᱵᱚ ᱚᱞ ᱯᱟᱲᱦᱟᱣ ᱟᱠᱟᱱ ᱦᱚᱲ ᱠᱚ ᱛᱮᱦᱮᱧ ᱟᱵᱚ ᱱᱚᱣᱟ ᱥᱟᱹᱨᱤᱭᱟᱜ ᱢᱮᱱᱛᱮ ᱵᱚᱱ ᱵᱟᱛᱟᱣᱟ᱾ ᱟᱢ ᱛᱤᱱᱟᱹᱜ ᱱᱚᱣᱟ ᱥᱟᱭᱮᱱᱥ ᱮᱢ ᱵᱩᱡᱷᱟᱹᱣᱟ, ᱤᱧ ᱫᱚ ᱵᱟᱹᱧ ᱵᱟᱲᱟᱭᱟ᱾ ᱢᱮᱱᱠᱷᱟᱱ ᱱᱚᱰᱮ ᱟᱵᱚᱣᱟᱜ ᱵᱤᱱᱛᱤ ᱨᱮ ᱡᱟᱦᱟᱸ ᱠᱟᱛᱷᱟ ᱢᱮᱱᱟᱜᱼᱟ, ᱡᱟᱦᱟᱸ ᱡᱟᱦᱟᱸ ᱡᱤᱱᱤᱥ ᱠᱚ ᱢᱮᱱᱟᱜᱼᱟ, ᱚᱱᱟ ᱠᱟᱹᱴᱤᱡ ᱟᱵᱚ ᱵᱚᱱ ᱜᱟᱹᱦᱤᱨ ᱥᱟᱺᱦᱤᱡ ᱵᱚᱱ ᱩᱭᱦᱟᱹᱨᱟ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱱᱟᱛᱷ ᱦᱟᱸᱥᱫᱟ, ᱟᱯᱮ ᱠᱚ ᱛᱟᱞᱟᱨᱮ ᱫᱤᱱᱟᱹᱢ ᱫᱤᱱ ᱞᱮᱠᱟᱜᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱮᱱᱟ ᱛᱮᱦᱮᱧ ᱦᱚᱸ᱾ ᱟᱵᱚ ᱵᱚᱱ ᱵᱟᱲᱟᱭ ᱜᱮᱭᱟ, ᱱᱚᱣᱟ ᱢᱟᱲᱟᱝ ᱨᱮ ᱤᱧ ᱟᱭᱢᱟ ᱜᱟᱱ ᱵᱷᱤᱰᱤᱭᱳᱧ ᱟᱯᱞᱳᱰ ᱟᱠᱟᱫᱟ ᱱᱚᱣᱟ ᱫᱷᱚᱨᱚᱢ ᱨᱟᱯᱟᱪᱟᱜ ᱤᱫᱤ ᱠᱟᱛᱮ, ᱢᱮᱱᱠᱷᱟᱱ ᱡᱟᱦᱟᱸᱭ ᱵᱤᱨᱩᱫᱽ ᱨᱮ, ᱡᱟᱦᱟᱸ ᱤᱫᱤ ᱠᱟᱛᱮ ᱨᱚᱲ ᱦᱩᱭ ᱠᱟᱱᱟ, ᱩᱱᱤ ᱜᱚᱢᱠᱮ ᱫᱚ ᱦᱩᱭᱩᱜ ᱠᱟᱱᱟ ᱦᱤᱢᱟᱝᱥᱩ ᱥᱚᱨᱮᱱ᱾ ᱠᱚᱢ ᱵᱮᱥᱤ ᱦᱚᱭᱛᱳ ᱵᱚᱱ ᱵᱟᱰᱟᱭ ᱟᱠᱟᱫᱮᱭᱟ ᱤᱧ ᱧᱩᱛᱩᱢ ᱛᱮ ᱚᱠᱟ ᱞᱮᱠᱟᱭ ᱞᱟᱹᱭ ᱟᱹᱪᱩᱨᱮᱫ ᱛᱟᱦᱮᱸᱜᱼᱟ ᱥᱮ ᱚᱠᱟ ᱞᱮᱠᱟ ᱛᱩᱞᱩᱡᱮᱫ ᱛᱟᱦᱮᱸᱜᱼᱟ ᱥᱮᱛᱟ ᱯᱩᱥᱤ ᱥᱮ ᱱᱚᱝᱠᱟᱱ ᱡᱤᱭᱟᱹᱞᱤ ᱠᱚ ᱥᱟᱞᱟᱜ ᱢᱤᱫᱴᱟᱝ ᱛᱩᱞᱩᱡ ᱵᱷᱤᱰᱤᱭᱳ ᱟᱛᱮ ᱦᱮᱡ ᱞᱮᱱᱟ᱾ ᱢᱮᱱᱠᱷᱟᱱ ᱚᱱᱟ ᱵᱷᱤᱰᱤᱭᱳ ᱟᱛᱮ ᱜᱮ ᱟᱨᱚ ᱤᱧ ᱡᱟᱦᱟᱸ ᱛᱮᱞᱟ ᱵᱷᱤᱰᱤᱭᱳᱧ ᱮᱢ ᱞᱮᱫᱟ, ᱢᱮᱱᱠᱷᱟᱱ ᱩᱱᱤ ᱟᱨᱦᱚᱸ ᱫᱚᱦᱲᱟ ᱠᱟᱨᱛᱮ ᱚᱱᱟ ᱛᱮᱞᱟ ᱵᱷᱤᱰᱤᱭᱳᱭ ᱮᱢ ᱠᱟᱫᱟ᱾ ᱢᱮᱱᱠᱷᱟᱱ ᱚᱠᱟ ᱚᱠᱟ ᱴᱷᱮᱱ ᱪᱮᱫ ᱠᱚᱭ ᱞᱟᱹᱭ ᱠᱮᱫᱟ, ᱚᱱᱟ ᱟᱵᱚ ᱵᱚᱱ ᱜᱟᱯᱟᱞᱢᱟᱨᱟᱣᱟ ᱟᱨ ᱡᱩᱠᱛᱤ ᱵᱚᱱ ᱧᱮᱞᱟ᱾ ᱟᱡ ᱛᱤᱱᱟᱹᱜ ᱥᱚᱴᱷᱤᱠᱮ ᱨᱚᱲ ᱮᱫᱟ, ᱛᱤᱱᱟᱹᱜ ᱵᱮᱴᱷᱤᱠᱮ ᱨᱚᱲ ᱮᱫᱟ, ᱥᱮ ᱤᱧ ᱛᱤᱱᱟᱹᱜ ᱤᱧ ᱡᱩᱠᱛᱤ ᱡᱚᱛᱷᱟᱧ ᱨᱚᱲᱮᱫ ᱛᱟᱵᱚᱱᱟ ᱥᱮ ᱵᱟᱝ, ᱚᱱᱟ ᱫᱚ ᱟᱯᱮ ᱜᱮᱯᱮ ᱵᱤᱪᱟᱹᱨᱟ᱾ ᱟᱨ ᱚᱱᱟ ᱥᱟᱶ ᱥᱟᱶᱛᱮ ᱤᱧ ᱡᱟᱦᱟᱸ ᱠᱚᱧ ᱨᱚᱲ ᱮᱫᱟ, ᱚᱱᱟᱜᱮ ᱠᱚᱯᱤᱭᱮᱫᱟ᱾ ᱟᱫᱚ ᱱᱟᱯᱟᱭ ᱠᱟᱛᱷᱟ, ᱠᱚᱯᱤ ᱛᱟᱵᱚᱱ ᱢᱮ, ᱢᱮᱱᱠᱷᱟᱱ ᱤᱧ ᱛᱤᱱᱟᱹᱜ ᱤᱧ ᱡᱩᱠᱛᱤ ᱮᱢ ᱮᱫᱟ, ᱚᱱᱟ ᱡᱩᱠᱛᱤ ᱮᱢ ᱨᱮᱱᱟᱜ ᱨᱤᱠᱟᱹᱭ ᱛᱟᱵᱚᱱ ᱢᱮ ᱜᱚᱢᱠᱮ ᱟᱢ ᱦᱚᱸ᱾ ᱟᱨ ᱱᱚᱣᱟ ᱠᱚ ᱢᱟᱱᱮ ᱡᱟᱦᱟᱸ ᱡᱩᱠᱛᱤ ᱡᱚᱛᱷᱟᱛ ᱡᱟᱦᱟᱸ ᱨᱚᱲᱚᱜ ᱠᱟᱱᱟ, ᱤᱧ ᱵᱷᱩᱞᱤᱧ ᱨᱚᱲ ᱮᱫᱟ ᱥᱮ ᱟᱢ ᱵᱷᱩᱞᱮᱢ ᱨᱚᱲ ᱮᱫᱟ, ᱚᱱᱟ ᱫᱚ ᱫᱤᱥᱚᱢ ᱦᱚᱲ ᱠᱚ ᱱᱟᱜ ᱵᱤᱪᱟᱹᱨᱟ᱾ ᱟᱵᱚ ᱡᱟᱦᱟᱸ ᱵᱚᱱ ᱜᱟᱯᱟᱞ ᱢᱟᱨᱟᱣᱟ ᱮᱠᱫᱚᱢ ᱯᱚᱭᱮᱱᱴ ᱵᱟᱭ ᱯᱚᱭᱮᱱᱴ ᱟᱨ ᱡᱩᱠᱛᱤ ᱟᱛᱮ ᱵᱚᱱ ᱜᱟᱯᱟᱞ ᱢᱟᱨᱟᱣᱟ, ᱚᱠᱚᱭ ᱚᱠᱟ ᱞᱮᱠᱟ ᱡᱩᱠᱛᱤ ᱮᱢ ᱫᱟᱭ, ᱟᱨ ᱫᱤᱥᱚᱢ ᱦᱚᱲ ᱱᱚᱣᱟ ᱟᱯᱮ ᱛᱩᱞᱟᱹ ᱡᱚᱠᱷᱟ ᱠᱟᱛᱮ ᱧᱮᱞ ᱛᱟᱵᱚᱱ ᱯᱮ᱾ ᱟᱨ ᱟᱯᱮ ᱟᱹᱰᱤ ᱡᱟᱹᱥᱛᱤ ᱠᱟᱭᱛᱮ ᱱᱚᱣᱟ ᱯᱟᱥᱱᱟᱣ ᱨᱮᱱᱟᱜ ᱨᱤᱠᱟᱹᱭ ᱛᱟᱵᱚᱱ ᱯᱮ᱾ ᱠᱟᱨᱚᱱ ᱛᱮᱦᱮᱧ ᱡᱩᱫᱤ ᱟᱵᱚ ᱡᱩᱠᱛᱤ ᱟᱛᱮ ᱵᱟᱵᱚ ᱨᱚᱯᱚᱲᱟ, ᱡᱩᱠᱛᱤ ᱟᱛᱮ ᱵᱟᱵᱚ ᱜᱟᱞᱢᱟᱨᱟᱣᱟ, ᱵᱟᱵᱚ ᱜᱟᱞᱚᱪᱟ, ᱟᱨ ᱜᱟᱹᱦᱤᱨ ᱥᱟᱺᱦᱤᱡ ᱡᱩᱫᱤ ᱵᱟᱵᱚ ᱩᱭᱦᱟᱹᱨᱟ, ᱢᱮᱱᱠᱷᱟᱱ ᱟᱵᱚᱣᱟᱜ ᱱᱚᱣᱟ ᱮᱴᱠᱮᱴᱚᱬᱮ, ᱮᱯᱮᱨᱦᱮᱸᱰᱮᱡ ᱫᱚ ᱦᱟᱯᱮᱱ ᱫᱤᱱ ᱦᱚᱸ ᱛᱟᱦᱮᱱ ᱜᱮᱭᱟ᱾ ᱚᱱᱟ ᱪᱤᱠᱟᱹ ᱟᱵᱚ ᱥᱟᱱᱟᱢ ᱠᱚᱜᱮ ᱱᱚᱣᱟ ᱟᱹᱰᱤ ᱜᱟᱹᱦᱤᱨ ᱥᱟᱞᱟᱜ ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱡᱩᱠᱛᱤ ᱟᱛᱮᱫ ᱟᱵᱚ ᱢᱤᱫᱴᱟᱝ ᱛᱮᱞᱟ ᱮᱢ ᱨᱮᱱᱟᱜ ᱵᱚᱱ ᱨᱤᱠᱟᱹᱭ ᱢᱟ᱾ ᱢᱟ ᱮᱱᱠᱷᱟᱱ ᱱᱚᱣᱟ ᱥᱠᱨᱤᱱ ᱨᱮ ᱡᱟᱦᱟᱸ ᱵᱷᱤᱰᱤᱭᱳᱧ ᱮᱢ ᱮᱫᱟ, ᱚᱱᱟ ᱧᱮᱞ ᱛᱟᱵᱚᱱ ᱯᱮ᱾ ᱡᱟᱦᱟᱸ ᱤᱧᱤᱧ ᱞᱟᱹᱭ ᱠᱟᱫᱟ, ᱱᱩᱭ ᱨᱟᱭᱱᱟᱛᱷ ᱜᱚᱢᱠᱮ ᱫᱚ ᱥᱮᱛᱟ ᱠᱷᱚᱱᱟᱜ ᱦᱚᱸ ᱚᱫᱷᱚᱢ᱾ ᱤᱧ ᱫᱚ ᱢᱤᱫ ᱞᱮᱠᱟ ᱥᱮᱛᱟ ᱥᱮ ᱥᱩᱠᱨᱤ ᱥᱟᱞᱟᱜ ᱠᱚᱢᱯᱮᱭᱟᱨ ᱤᱧ ᱮᱢ ᱠᱟᱫᱟ, ᱢᱮᱱᱠᱷᱟᱱ ᱨᱟᱭᱱᱟᱛᱷ ᱜᱚᱢᱠᱮ ᱥᱮᱛᱟ ᱠᱟᱱᱟᱭ, ᱥᱩᱠᱨᱤ ᱠᱟᱱᱟᱭ, ᱱᱚᱝᱠᱟᱱᱟᱜ ᱠᱟᱛᱷᱟ ᱫᱚ ᱵᱟᱹᱧ ᱨᱚᱲ ᱦᱚᱪᱚ ᱠᱟᱫᱟ᱾ ᱯᱟᱴᱟᱵᱤᱸᱫᱟᱹ ᱨᱮ ᱞᱟᱠᱷ ᱞᱟᱠᱷ ᱟᱹᱫᱤᱵᱟᱹᱥᱤ ᱥᱟᱱᱛᱟᱲ ᱦᱚᱯᱚᱱ ᱵᱚᱱ ᱡᱟᱣᱨᱟᱜ ᱠᱟᱱᱟ, ᱞᱩᱜᱩ ᱵᱩᱨᱩ ᱨᱮᱵᱚᱱ ᱡᱟᱣᱨᱟᱜ ᱠᱟᱱᱟ, ᱢᱮᱱᱠᱷᱟᱱ ᱛᱤᱦᱤᱧ ᱟᱵᱚᱣᱟᱜ ᱫᱷᱚᱨᱚᱢ ᱨᱮᱱᱟᱜ ᱚᱫᱷᱤᱠᱟᱨ ᱥᱚᱨᱠᱟᱨ ᱱᱤᱛ ᱦᱟᱹᱵᱤᱡ ᱵᱟᱭ ᱮᱢ ᱟᱠᱟᱫ ᱵᱚᱱᱟ᱾ ᱚᱱᱟ ᱞᱟᱠᱷ ᱞᱟᱠᱷ ᱦᱚᱲ ᱪᱮᱛᱟᱱ ᱨᱮ ᱱᱚᱣᱟ ᱵᱤᱪᱟᱹᱨ ᱵᱟᱹᱱᱩᱜ ᱠᱟᱨᱚᱱ ᱛᱮ ᱛᱤᱦᱤᱧ ᱢᱤᱫ ᱞᱮᱠᱟᱛᱮ ᱱᱩᱭ ᱥᱟᱞᱠᱷᱟᱱ ᱢᱩᱨᱢᱩ ᱜᱚᱢᱠᱮ ᱥᱮᱛᱟ ᱥᱩᱠᱨᱤ ᱥᱟᱞᱟᱜ ᱠᱚᱢᱯᱮᱭᱟᱨ ᱟᱠᱟᱫ ᱠᱚᱣᱟᱭ᱾ ᱱᱚᱜᱼᱚᱭ ᱡᱟᱦᱟᱸ ᱵᱚᱱ ᱟᱸᱡᱚᱢ ᱠᱮᱫᱟ ᱡᱮ ᱥᱮᱛᱟ ᱯᱩᱥᱤ ᱫᱚ ᱵᱟᱭ ᱞᱟᱹᱭ ᱟᱠᱟᱫ ᱠᱚᱣᱟ, ᱥᱮᱛᱟ ᱯᱩᱥᱤ ᱥᱟᱞᱟᱜ ᱠᱚᱢᱯᱮᱭᱟᱨ ᱟᱠᱟᱫ ᱠᱚᱣᱟᱭ᱾ ᱢᱮᱱᱮᱫ ᱫᱚ ᱪᱮᱫ? ᱠᱚᱢᱯᱮᱭᱟᱨ ᱨᱮᱱᱟᱜ ᱚᱨᱛᱷᱚ ᱪᱮᱫ ᱠᱟᱱᱟ? ᱛᱩᱞᱚᱱᱟ, ᱢᱟᱱᱮ ᱛᱩᱞᱟᱹ ᱡᱚᱠᱷᱟ ᱟᱠᱟᱫ ᱠᱚᱣᱟ, ᱛᱩᱞᱩᱡ ᱟᱠᱟᱫ ᱠᱚᱣᱟᱭ᱾ ᱛᱟᱦᱞᱮ ᱛᱮᱦᱮᱧ ᱤᱧ ᱛᱮᱦᱮᱧ ᱫᱤᱥᱚᱢ ᱦᱚᱲ ᱴᱷᱮᱱ ᱱᱚᱣᱟ ᱠᱟᱛᱷᱟ ᱤᱧ ᱥᱚᱫᱚᱨ ᱥᱟᱱᱟᱧ ᱠᱟᱱᱟ, ᱡᱩᱠᱛᱤ ᱮᱢ ᱥᱟᱱᱟᱧ ᱠᱟᱱᱟ᱾ ᱛᱮᱦᱮᱧ ᱛᱩᱞᱩᱡ ᱫᱚ ᱪᱮᱫ ᱞᱮᱠᱟ ᱵᱚᱱ ᱛᱩᱞᱩᱡ ᱠᱚᱣᱟ? ᱚᱠᱚᱭ ᱠᱚᱵᱚᱱ ᱛᱩᱞᱩᱡ ᱠᱚᱣᱟ? ᱡᱟᱦᱟᱸᱭ ᱡᱩᱫᱤ ᱢᱤᱫᱴᱟᱝ ᱦᱚᱲ ᱢᱤᱫ ᱦᱚᱲ ᱥᱟᱞᱟᱜ ᱡᱟᱦᱟᱸ ᱡᱩᱫᱤ ᱟᱡᱟᱜ ᱢᱤᱞ ᱛᱟᱦᱮᱱ ᱛᱟᱭᱟ, ᱩᱱᱤ ᱵᱚᱱ ᱛᱩᱞᱩᱡ ᱮᱭᱟ᱾ ᱚᱱᱟ ᱢᱤᱫᱴᱮᱱ ᱦᱚᱲ ᱡᱩᱫᱤ ᱵᱚᱱ ᱞᱟᱹᱭᱟ ᱡᱮ ᱱᱩᱭ ᱦᱚᱲ ᱫᱚ ᱱᱚᱝᱠᱟᱱ ᱦᱮᱸᱫᱮ ᱥᱟᱺᱦᱤᱡ ᱟᱭ, ᱦᱮᱸᱫᱮ ᱥᱟᱺᱦᱤᱡ ᱟᱭ ᱢᱟᱱᱮ ᱪᱤᱠᱟᱹ? ᱩᱱᱤ ᱫᱚ ᱦᱮᱸᱫᱮ ᱜᱮᱛᱮ ᱦᱮᱸᱫᱮ ᱥᱟᱺᱦᱤᱡ ᱵᱚᱱ ᱢᱮᱛᱟᱭ ᱠᱟᱱᱟ᱾ ᱟᱫᱚ ᱫᱤᱥᱚᱢ ᱨᱮᱱ ᱦᱚᱲ ᱠᱤ ᱥᱮᱛᱟ ᱯᱩᱥᱤ ᱞᱮᱠᱟᱱᱟ ᱠᱚ? ᱤᱧ ᱫᱚ ᱱᱚᱣᱟ ᱛᱮᱦᱮᱧ ᱫᱤᱥᱚᱢ ᱦᱚᱲ ᱴᱷᱮᱱ ᱱᱚᱣᱟ ᱠᱩᱠᱞᱤ ᱤᱧ ᱛᱮᱦᱮᱧ ᱛᱷᱨᱳᱭᱮᱫᱟ, ᱠᱩᱠᱞᱤ ᱟᱯᱮ ᱥᱟᱢᱟᱝ ᱨᱮ ᱱᱚᱣᱟ ᱠᱩᱠᱞᱤᱧ ᱫᱚᱦᱚᱭᱮᱫᱟ, ᱫᱤᱥᱚᱢ ᱦᱚᱲ ᱠᱤ ᱥᱮᱛᱟ ᱥᱩᱠᱨᱤ ᱞᱮᱠᱟᱱᱟ ᱠᱚ? ᱛᱟᱦᱞᱮ ᱥᱮᱛᱟ ᱥᱩᱠᱨᱤ ᱥᱟᱞᱟᱜ ᱮᱢ ᱛᱩᱞᱩᱡ ᱠᱟᱱᱟ ᱪᱮᱫᱟᱜ? ᱟᱯᱩᱧ, ᱟᱢ ᱡᱟᱦᱟᱸ ᱠᱟᱛᱷᱟᱢ ᱨᱚᱲ ᱮᱫᱟ ᱛᱮᱦᱮᱧ, ᱚᱱᱟ ᱡᱩᱫᱤ ᱫᱤᱥᱚᱢ ᱦᱚᱲ ᱵᱟᱝ ᱠᱚ ᱟᱸᱡᱚᱢᱟ, ᱚᱱᱟ ᱫᱚ ᱟᱢᱟᱜ ᱦᱚᱸ ᱵᱷᱩᱞ ᱠᱟᱱᱟ, ᱟᱢᱟᱜ ᱦᱚᱸ ᱦᱤᱲᱤᱡ ᱢᱮᱱᱟᱜᱼᱟ᱾ ᱦᱚᱭᱛᱳ ᱟᱢ ᱵᱟᱢ ᱵᱩᱡᱷᱟᱹᱣ ᱦᱚᱪᱚ ᱫᱟᱲᱮᱭᱟᱠᱚ ᱠᱟᱱᱟ, ᱚᱱᱟᱛᱮ ᱵᱟᱠᱚ ᱟᱸᱡᱚᱢᱮᱫ ᱛᱟᱢᱟ ᱟᱢᱟᱜ ᱠᱟᱛᱷᱟ᱾ ᱛᱮᱦᱮᱧ ᱡᱟᱦᱟᱸ ᱤᱧ ᱱᱚᱜᱼᱚ ᱱᱟ ᱡᱟᱦᱟᱸ ᱠᱚᱧ ᱨᱚᱲᱮᱫ ᱛᱟᱵᱚᱱᱟ, ᱚᱱᱟ ᱤᱧ ᱫᱚ ᱪᱮᱫ ᱫᱤᱥᱚᱢ ᱦᱚᱲ ᱴᱷᱮᱱ ᱯᱟᱥᱱᱟᱣ ᱮᱫᱟ, ᱫᱤᱥᱚᱢ ᱦᱚᱲ ᱛᱮᱦᱮᱧ ᱵᱩᱡᱽ ᱮᱱᱟ, ᱤᱧᱟᱹᱜ ᱡᱟᱦᱟᱸ ᱩᱭᱦᱟᱹᱨ ᱛᱮ, ᱤᱧᱟᱹᱜ ᱩᱭᱦᱟᱹᱨ ᱛᱮ ᱡᱟᱦᱟᱸ, ᱚᱱᱟᱧ ᱯᱟᱥᱱᱟᱣ ᱮᱫᱟ᱾ ᱤᱧᱟᱹᱜ ᱩᱭᱦᱟᱹᱨ ᱡᱩᱫᱤ ᱥᱚᱴᱷᱤᱠᱚᱜᱼᱟ, ᱤᱧᱟᱹᱜ ᱡᱩᱫᱤ ᱴᱷᱤᱠ ᱡᱩᱠᱛᱤ ᱛᱟᱦᱮᱱᱟ, ᱛᱟᱦᱚᱞᱮ ᱫᱤᱥᱚᱢ ᱦᱚᱲ ᱠᱚ ᱟᱯᱱᱟᱨᱟ᱾ ᱟᱨ ᱤᱧᱟᱹᱜ ᱡᱩᱫᱤ ᱱᱚᱣᱟ ᱥᱚᱴᱷᱤᱠ ᱵᱟᱝ ᱦᱩᱭᱩᱜᱼᱟ, ᱛᱟᱦᱚᱞᱮ ᱫᱤᱥᱚᱢ ᱦᱚᱲ ᱵᱟᱠᱚ ᱟᱯᱱᱟᱨᱟ᱾ ᱱᱚᱣᱟ ᱜᱮ ᱡᱩᱠᱛᱤ ᱠᱟᱱᱟ᱾ ᱛᱟᱦᱚᱞᱮ ᱟᱯᱩᱧ, ᱟᱢᱟᱜ ᱠᱟᱛᱷᱟ ᱡᱩᱫᱤ ᱟᱢᱤᱡ ᱵᱚᱥᱤᱡ ᱠᱟᱛᱷᱟ, ᱟᱢᱟᱜ ᱵᱚᱥᱟᱜ ᱡᱟᱦᱟᱸ ᱠᱟᱛᱷᱟ, ᱟᱢ ᱟᱨ ᱟᱢᱤᱡ ᱵᱚᱥ, ᱩᱱᱤ ᱡᱟᱦᱟᱸᱭ ᱵᱚᱥ ᱠᱟᱱᱟᱭ, ᱩᱱᱤ ᱵᱚᱥᱟᱜ ᱠᱟᱛᱷᱟ ᱡᱩᱠᱛᱤ ᱡᱩᱫᱤ ᱴᱷᱤᱠ ᱴᱷᱟᱠ ᱦᱮᱱᱟᱜᱼᱟ, ᱮᱱᱠᱷᱟᱱ ᱫᱤᱥᱚᱢ ᱦᱚᱲ ᱠᱚ ᱟᱸᱡᱚᱢᱟ᱾ ᱢᱮᱱᱠᱷᱟᱱ ᱫᱤᱥᱚᱢ ᱦᱚᱲ ᱥᱮᱛᱟ ᱥᱩᱠᱨᱤ ᱥᱟᱞᱟᱜ ᱛᱩᱞᱩᱡ ᱠᱟᱱᱟ, ᱱᱚᱣᱟ ᱴᱷᱤᱠ ᱠᱟᱱᱟ ᱠᱤ? ᱤᱧᱟᱹᱜ ᱠᱩᱠᱞᱤ ᱫᱚ ᱱᱚᱣᱟ ᱠᱟᱱᱟ᱾ ᱟᱨ ᱫᱤᱥᱚᱢ ᱦᱚᱲ ᱢᱤᱫ ᱫᱤᱱ ᱵᱟᱝ ᱢᱤᱫ ᱫᱤᱱ ᱱᱚᱣᱟ ᱨᱮᱱᱟᱜ ᱡᱚᱵᱟᱵ ᱫᱚᱠᱚ ᱮᱢᱚᱜ ᱜᱮᱭᱟ ᱟᱯᱩᱧ᱾ ᱠᱟᱨᱚᱱ ᱪᱮᱫ ᱦᱚᱸ ᱵᱟᱢ ᱵᱟᱲᱟᱭᱟ ᱟᱨ ᱛᱮᱦᱮᱧ ᱢᱤᱫ ᱥᱤᱫᱽᱨᱤᱢ ᱞᱟᱹᱭ ᱤᱫᱤ ᱠᱟᱜ ᱠᱟᱱᱟ᱾ ᱟᱨ ᱤᱧ ᱟᱨᱚᱢ ᱢᱤᱛᱟᱹᱧ ᱠᱟᱱᱟ ᱡᱮ ᱡᱩᱢᱤᱫ ᱵᱟᱭ ᱵᱟᱲᱟᱭᱟ, ᱡᱩᱢᱤᱫ ᱵᱟᱭ ᱵᱟᱲᱟᱭᱟ, ᱢᱟᱱᱮ ᱡᱩᱢᱤᱫ ᱮ ᱨᱟᱹᱯᱩᱫ ᱫᱟ᱾ ᱛᱚ ᱥᱟᱢᱟᱝ ᱨᱮ ᱟᱨᱚ ᱪᱮᱫ ᱠᱚᱭ ᱞᱟᱹᱭ ᱠᱮᱫᱟ ᱱᱩᱭ ᱜᱚᱝᱠᱮ, ᱟᱸᱡᱚᱢ ᱞᱮᱜᱮ᱾ ᱥᱟᱞᱠᱷᱟᱱ ᱢᱩᱨᱢᱩᱣᱟᱜ ᱚᱱᱟ ᱵᱤᱵᱷᱨᱟᱱᱛᱤᱢᱩᱞᱚᱠ ᱠᱟᱛᱷᱟ ᱫᱤᱥᱚᱢ ᱦᱚᱲ ᱛᱟᱞᱟᱨᱮ ᱥᱟᱢᱟᱝ ᱮᱜᱼᱟ, ᱚᱱᱟ ᱜᱮ ᱤᱧ ᱫᱚ ᱥᱟᱵ ᱥᱟᱹᱨᱤᱭᱟᱜ ᱡᱤᱱᱤᱥ ᱥᱟᱵ ᱨᱟᱠᱟᱵ ᱤᱧ ᱪᱷᱩᱴᱟᱹᱣ ᱮᱱᱟ᱾ ᱚᱱᱟ ᱞᱟᱹᱜᱤᱫ ᱨᱟᱭᱱᱟᱛᱷ ᱜᱚᱢᱠᱮ ᱵᱤᱨᱩᱫᱽ ᱨᱮ ᱵᱷᱤᱰᱤᱭᱳᱧ ᱵᱮᱱᱟᱣ ᱠᱮᱫᱟ᱾ ᱱᱚᱰᱮ ᱫᱚ ᱞᱟᱹᱭᱫᱟᱭ, ᱤᱧ ᱫᱚ ᱱᱩᱭ ᱵᱤᱨᱩᱫᱽ ᱨᱮ ᱪᱮᱫ ᱦᱚᱸ ᱨᱟᱹᱜᱤ ᱟᱹᱲᱤᱥ ᱠᱟᱭᱥ ᱵᱟᱹᱱᱩᱜ ᱛᱤᱧᱟ᱾ ᱟᱨ ᱱᱚᱰᱮ ᱫᱚᱢ ᱞᱟᱹᱭᱫᱟ ᱩᱱᱤ ᱵᱤᱨᱩᱫᱽ ᱨᱮ ᱤᱧ ᱱᱚᱣᱟ ᱵᱷᱤᱰᱤᱭᱳᱧ ᱵᱮᱱᱟᱣ ᱮᱫᱟ᱾ ᱚᱠᱟ ᱞᱮᱠᱟᱱ ᱩᱭᱦᱟᱹᱨ ᱪᱤᱱᱛᱟᱹ ᱵᱷᱟᱵᱽᱱᱟ, ᱚᱠᱟ ᱞᱮᱠᱟᱱ ᱨᱚᱲ? ᱢᱮᱱᱠᱷᱟᱱ ᱤᱧ ᱡᱟᱦᱟᱸᱧ ᱨᱚᱲ ᱮᱫᱟ, ᱢᱟᱱᱮ ᱤᱧᱟᱹᱜ ᱜᱮ ᱟᱢᱮᱢ ᱠᱚᱯᱤᱭᱮᱫ ᱛᱟᱞᱟᱝᱟ᱾ ᱟᱫᱚᱢ ᱠᱚᱯᱤᱭᱮᱫᱟ, ᱵᱮᱥ ᱠᱟᱛᱷᱟ ᱠᱟᱱᱟ, ᱫᱚᱢᱮ ᱠᱚᱯᱤ ᱛᱟᱢᱟ, ᱟᱨᱚ ᱥᱮᱬᱟᱭ ᱢᱮ᱾ ᱤᱧ ᱱᱚᱣᱟ ᱟᱢᱟᱜ ᱵᱷᱤᱰᱤᱭᱳ ᱠᱚ ᱧᱮᱞ ᱮᱫᱟ, ᱫᱤᱥᱚᱢ ᱦᱚᱲ ᱠᱚ ᱧᱮᱞ ᱮᱫᱟ, ᱤᱧ ᱡᱟᱦᱟᱸ ᱡᱟᱦᱟᱸ ᱠᱚᱧ ᱨᱚᱲ ᱠᱟᱫᱟ, ᱴᱷᱤᱠ ᱚᱱᱠᱟ ᱜᱮ ᱟᱢ ᱦᱚᱸᱢ ᱨᱚᱲ ᱠᱟᱫᱟ᱾ ᱵᱤᱵᱷᱨᱟᱱᱛᱤᱢᱩᱞᱚᱠ ᱠᱟᱛᱷᱟ, ᱢᱟᱱᱮ ᱵᱤᱵᱷᱨᱟᱱᱛᱤ ᱫᱚ ᱚᱠᱚᱭ ᱯᱳᱭᱞᱳ ᱞᱟᱹᱭ ᱠᱮᱫᱟ? ᱤᱧ ᱜᱮᱛᱚᱧ ᱞᱟᱹᱭ ᱠᱮᱫᱟ ᱡᱮ ᱦᱮᱸ, ᱥᱟᱞᱠᱷᱟᱱ ᱢᱩᱨᱢᱩ ᱫᱚ ᱵᱤᱵᱷᱨᱟᱱᱛᱤᱢᱩᱞᱚᱠ ᱮ ᱞᱟᱹᱭ ᱮᱫᱟ ᱛᱚ᱾ ᱢᱤᱫ ᱫᱷᱟᱣ ᱥᱟᱹᱨᱤᱭ ᱞᱟᱹᱭ ᱮᱫᱟ, ᱢᱤᱫ ᱫᱷᱟᱣ ᱥᱟᱨᱱᱟᱭ ᱞᱟᱹᱭ ᱮᱫᱟ᱾ ᱤᱧ ᱫᱚ ᱠᱳᱱᱳ ᱢᱤᱫ ᱫᱷᱟᱣ ᱦᱚᱸ ᱥᱟᱨᱱᱟ ᱵᱟᱹᱧ ᱞᱟᱹᱭ ᱞᱮᱫ ᱫᱚ ᱟᱯᱩᱧ᱾ ᱤᱧ ᱫᱚ ᱵᱟᱹᱧ ᱞᱟᱹᱭ ᱫᱟ, ᱵᱟᱹᱧ ᱥᱟᱯᱳᱨᱴ᱾ ᱤᱧ ᱥᱟᱱᱛᱟᱲ ᱞᱟᱹᱜᱤᱫ ᱫᱚ ᱵᱟᱝ ᱠᱟᱱᱟ, ᱚᱱᱟ ᱫᱚ ᱵᱟᱝ ᱠᱟᱱᱟ᱾ ᱚᱱᱟ ᱛᱮᱫᱚ ᱥᱟᱱᱛᱟᱲ ᱥᱟᱶᱛᱟ ᱞᱟᱹᱭ ᱞᱟᱠᱪᱟᱨ ᱟᱹᱨᱤᱪᱟᱹᱞᱤ ᱵᱟᱝ ᱵᱟᱧᱪᱟᱜᱼᱟ᱾ ᱤᱧ ᱛᱮᱦᱮᱧ ᱡᱳᱨ ᱠᱟᱛᱮ ᱤᱧ ᱞᱟᱹᱭ ᱫᱟ ᱛᱚ, ᱡᱮ ᱤᱧ ᱤᱧᱟᱹᱜ ᱡᱟᱦᱟᱸ ᱱᱚᱞᱮᱡᱽ ᱨᱮ ᱦᱮᱡ ᱠᱟᱱᱟ, ᱤᱧ ᱡᱟᱦᱟᱸ ᱛᱤᱱᱟᱹᱜ ᱥᱟᱱᱛᱟᱲ ᱥᱟᱶᱛᱟ ᱨᱮᱱᱟᱜ ᱤᱧ ᱪᱮᱫ ᱟᱠᱟᱫᱟ ᱤᱧ ᱦᱟᱯᱲᱟᱢ ᱠᱚᱴᱷᱮᱱ ᱠᱷᱚᱱ, ᱥᱟᱱᱛᱟᱲ ᱥᱟᱶᱛᱟ ᱨᱮᱱᱟᱜ ᱡᱟᱦᱟᱸ ᱛᱤᱱᱟᱹᱜ ᱤᱧ ᱵᱟᱰᱟᱭᱟ, ᱚᱱᱟ ᱫᱚ ᱚᱱᱟ ᱥᱟᱨᱱᱟ ᱛᱮ ᱡᱩᱫᱤ, ᱥᱟᱨᱱᱟ ᱡᱩᱫᱤ ᱦᱩᱭᱩᱜᱼᱟ, ᱥᱟᱱᱛᱟᱲ ᱥᱟᱶᱛᱟ ᱨᱮᱱᱟᱜ ᱟᱹᱱ ᱟᱹᱨᱤ ᱵᱟᱝ ᱵᱟᱧᱪᱟᱜᱼᱟ᱾ ᱮᱱᱠᱷᱟᱱ ᱤᱧ ᱫᱚ ᱵᱟᱹᱧ ᱞᱟᱹᱭ ᱞᱮᱫᱟ ᱡᱮ ᱦᱟᱱᱟ ᱧᱟᱢ ᱦᱚᱪᱚᱱᱤᱡ, ᱱᱚᱣᱟ ᱧᱟᱢ ᱦᱚᱪᱚᱱᱤᱡ᱾ ᱚᱱᱠᱟ ᱠᱟᱛᱮ ᱛᱮᱜᱮ ᱦᱩᱭᱩᱜᱼᱟ? ᱛᱮᱦᱮᱧ ᱦᱟᱱᱟ ᱧᱟᱢᱚᱜᱼᱟ, ᱱᱚᱣᱟ ᱧᱟᱢᱚᱜᱼᱟ, ᱡᱷᱚᱛᱚ ᱜᱮ ᱴᱷᱤᱠ ᱜᱮᱭᱟ, ᱡᱷᱚᱛᱚ ᱜᱮ ᱧᱟᱢ ᱞᱮᱱᱠᱷᱟᱱ ᱴᱷᱤᱠᱚᱜᱼᱟ᱾ ᱛᱟᱦᱞᱮ ᱡᱷᱚᱛᱚ ᱜᱮ ᱡᱩᱫᱤ ᱧᱟᱢ ᱞᱮᱱᱠᱷᱟᱱ ᱴᱷᱤᱠᱚᱜᱼᱟ, ᱮᱱᱠᱷᱟᱱ ᱟᱯᱩᱧ ᱪᱮᱫᱟᱜ ᱥᱟᱹᱨᱤ ᱨᱮᱫᱚ ᱪᱮᱫᱟᱜ ᱵᱟᱢ ᱛᱟᱦᱮᱱ ᱠᱟᱱᱟ ᱟᱢ ᱫᱚ? ᱟᱪᱪᱷᱟ, ᱟᱢᱮᱢ ᱞᱟᱹᱭᱫᱟ ᱦᱚᱲ ᱵᱟᱠᱚ ᱟᱱᱫᱳᱞᱚᱱᱮᱫ ᱠᱷᱟᱹᱛᱤᱨ ᱟᱢ ᱫᱚ ᱵᱟᱢ ᱟᱱᱫᱳᱞᱚᱱ ᱮᱫᱟ᱾ ᱥᱟᱹᱨᱤ ᱫᱷᱚᱨᱚᱢ ᱠᱳᱰ ᱡᱩᱫᱤ ᱧᱟᱢᱚᱜᱼᱟ, ᱟᱢ ᱚᱱᱟᱢ ᱥᱟᱯᱳᱨᱴ ᱮᱫᱟ, ᱛᱟᱦᱞᱮ ᱥᱟᱹᱨᱤ ᱫᱷᱚᱨᱚᱢ ᱠᱳᱰ ᱞᱟᱹᱜᱤᱫ ᱜᱮ ᱟᱢ ᱞᱟᱹᱲᱦᱟᱹᱭ ᱢᱮᱥᱮ, ᱚᱱᱟᱨᱮ ᱟᱢ ᱤᱧ ᱜᱚᱲᱚ ᱟᱢᱟ᱾ ᱟᱢ ᱡᱮᱢᱚᱱᱮᱢ ᱞᱟᱹᱭᱫᱟ ᱡᱮ ᱟᱢ ᱡᱟᱦᱟᱸᱴᱟᱜ ᱜᱮ ᱧᱟᱢ ᱞᱮᱠᱷᱟᱱ ᱤᱧᱤᱧ ᱜᱚᱲᱚᱜᱼᱟ, ᱢᱮᱱᱠᱷᱟᱱ ᱤᱧ ᱫᱚ ᱵᱟᱹᱧ ᱞᱟᱹᱭᱫᱟ ᱡᱮ ᱤᱧ ᱥᱟᱨᱱᱟ ᱡᱩᱫᱤ ᱧᱟᱢᱚᱜᱼᱟ ᱵᱟᱹᱧ ᱜᱚᱲᱚᱜᱼᱟ ᱤᱧ ᱫᱚ᱾ ᱢᱮᱱᱠᱷᱟᱱ ᱟᱢ ᱪᱮᱫ ᱮᱢ ᱞᱟᱹᱞᱟᱹᱭ ᱠᱟᱱᱟ ᱡᱮ ᱦᱟᱱᱟ ᱡᱩᱫᱤ ᱧᱟᱢᱚᱜᱼᱟ ᱤᱧ ᱫᱚ ᱦᱟᱱᱟ ᱨᱮᱦᱚᱧ ᱛᱟᱦᱮᱱᱟ᱾ ᱛᱟᱦᱞᱮ ᱦᱟᱱᱟ ᱨᱮᱜᱮ ᱟᱢ ᱦᱤᱡᱩᱜ ᱢᱮ, ᱪᱮᱫᱟᱜ ᱵᱟᱢ ᱦᱤᱡᱩᱜ ᱠᱟᱱᱟ? ᱤᱧᱟᱹᱜ ᱠᱟᱛᱷᱟ ᱫᱚ ᱱᱚᱣᱟ ᱠᱟᱱᱟ, ᱤᱧᱟᱹᱜ ᱡᱩᱠᱛᱤ ᱫᱚ ᱱᱚᱣᱟ ᱠᱟᱱᱟ, ᱟᱢ ᱡᱟᱦᱟᱸᱢ ᱞᱟᱹᱭᱫᱟ ᱢᱤᱫᱴᱮᱱ ᱟᱨ ᱮᱢ ᱠᱟᱹᱢᱤᱭᱮᱫᱟ ᱩᱞᱴᱟᱹ᱾ ᱤᱧ ᱫᱩᱧ ᱞᱟᱹᱭᱫᱟ ᱛᱚ, ᱤᱧ ᱫᱚ ᱥᱟᱨᱱᱟ ᱵᱟᱹᱧ ᱥᱟᱯᱳᱨᱴᱟ ᱱᱚᱣᱟ ᱠᱟᱨᱚᱱ ᱛᱮᱜᱮ, ᱥᱟᱨᱱᱟ ᱫᱷᱚᱨᱚᱢᱤᱧ ᱢᱟᱱᱟᱣᱟ, ᱢᱟᱱᱮ ᱥᱟᱨᱱᱟ ᱫᱷᱚᱨᱚᱢᱤᱧ ᱥᱚᱱᱢᱟᱱᱟᱜᱼᱟ᱾ ᱥᱟᱨᱱᱟ ᱫᱷᱚᱨᱚᱢ ᱡᱟᱦᱟᱸᱭᱟᱜ ᱠᱟᱱᱟ, ᱩᱱᱠᱩ ᱴᱷᱮᱱ ᱫᱚ ᱟᱹᱰᱤ ᱥᱚᱨᱮᱥ ᱟᱱᱟ᱾ ᱤᱧ ᱱᱤᱛᱚᱜ ᱦᱚᱧ ᱞᱟᱹᱭᱫᱟ, ᱩᱱᱠᱩ ᱴᱷᱮᱱ ᱥᱚᱨᱮᱥ ᱟᱱᱟ᱾ ᱢᱮᱱᱠᱷᱟᱱ ᱤᱧᱟᱹᱜ ᱡᱟᱦᱟᱸ ᱵᱟᱝ ᱠᱟᱱᱟ, ᱤᱧ ᱫᱚ ᱚᱱᱟ ᱵᱟᱹᱧ ᱥᱟᱯᱳᱨᱴ ᱮᱫᱟ᱾ ᱠᱟᱨᱚᱱ ᱤᱧᱟᱹᱜ ᱚᱱᱟ ᱵᱟᱝ ᱠᱟᱱᱟ, ᱤᱧᱟᱹᱜ ᱚᱱᱟ ᱛᱮᱫᱚ ᱤᱧᱟᱹᱜ ᱥᱟᱱᱛᱟᱲ ᱥᱟᱶᱛᱟ ᱵᱟᱝ ᱵᱟᱧᱪᱟᱜᱼᱟ᱾ ᱛᱮᱦᱮᱧ ᱡᱩᱫᱤ ᱦᱤᱱᱫᱩ ᱠᱟᱛᱷᱟᱢ ᱞᱟᱹᱭᱟ, ᱦᱤᱱᱫᱩ ᱛᱮ ᱡᱮᱢᱚᱱ ᱥᱟᱱᱛᱟᱲ ᱥᱟᱶᱛᱟ ᱵᱟᱝ ᱵᱟᱧᱪᱟᱜᱼᱟ, ᱚᱱᱠᱟᱜᱮ ᱥᱟᱨᱱᱟ ᱛᱮᱦᱚᱸ ᱥᱟᱱᱛᱟᱲ ᱥᱟᱶᱛᱟ ᱨᱮᱱᱟᱜ ᱟᱹᱱ ᱟᱹᱨᱤ, ᱞᱟᱹᱭ ᱞᱟᱠᱪᱟᱨ, ᱟᱹᱨᱤᱪᱟᱹᱞᱤ ᱵᱟᱝ ᱵᱟᱧᱪᱟᱜᱼᱟ᱾ ᱤᱧ ᱫᱚ ᱱᱚᱣᱟ ᱡᱩᱠᱛᱤᱧ ᱮᱢ ᱮᱫᱟ᱾ ᱢᱮᱱᱠᱷᱟᱱ ᱟᱯᱮ ᱫᱚ ᱪᱮᱫ ᱯᱮ ᱞᱟᱹᱭᱮᱫ ᱛᱟᱵᱚᱱᱟ? ᱡᱮ ᱵᱟᱝ, ᱟᱞᱮ ᱫᱚ ᱡᱟᱦᱟᱸ ᱧᱟᱢᱚᱜᱼᱟ ᱚᱱᱟ ᱛᱮᱜᱮ ᱢᱟᱱᱮ ᱢᱟᱱᱟᱣ ᱵᱟᱛᱟᱣᱤᱧ᱾ ᱛᱟᱦᱚᱞᱮ ᱡᱩᱫᱤᱢ ᱢᱟᱱᱟᱣ ᱵᱟᱛᱟᱣ ᱠᱮᱫᱟ ᱟᱯᱚᱧ, ᱛᱟᱦᱚᱞᱮ ᱠᱷᱟᱱ ᱦᱤᱡᱩᱜ ᱠᱟᱱᱟᱢ, ᱪᱮᱫᱟᱜ ᱵᱟᱢ ᱦᱤᱡᱩᱜ ᱠᱟᱱᱟ? ᱟᱢ ᱫᱚ ᱱᱚᱣᱟ ᱛᱮᱜᱮ ᱞᱟᱹᱲᱦᱟᱹᱭ ᱢᱮ, ᱱᱚᱣᱟ ᱛᱮᱜᱮ ᱞᱟᱦᱟᱨᱮ ᱛᱟᱦᱮᱱ ᱢᱮ᱾ ᱤᱧᱤᱧ ᱜᱚᱲᱚᱣᱟᱢ ᱠᱟᱱᱟ, ᱤᱧᱤᱧ ᱢᱮᱛᱟᱢ ᱠᱟᱱᱟ, ᱤᱧᱤᱧ ᱜᱚᱲᱚᱣᱟᱢ ᱠᱟᱱᱟ᱾ ᱟᱨ ᱟᱢᱮᱢ ᱡᱩᱫᱤᱢ ᱞᱟᱹᱭ ᱠᱟᱫ ᱠᱷᱟᱱ ᱡᱮ ᱥᱟᱹᱨᱤ ᱫᱷᱚᱨᱚᱢ ᱠᱳᱰ ᱧᱟᱢ ᱨᱮ ᱜᱚᱲᱚ ᱮᱢ ᱮᱢᱚᱜᱼᱟ, ᱛᱟᱦᱚᱞᱮ ᱜᱚᱲᱚ ᱮᱢ ᱢᱮ, ᱤᱧ ᱞᱟᱦᱟᱨᱮ ᱢᱮᱱᱟᱜ ᱟᱠᱟᱫᱤᱧᱟ᱾ ᱦᱤᱡᱩᱜ ᱢᱮ ᱫᱮᱞᱟ᱾ ᱤᱧᱤᱧ ᱞᱟᱹᱭᱫᱟ, ᱫᱤᱥᱚᱢ ᱦᱚᱲᱤᱧ ᱞᱟᱹᱭ ᱵᱩᱡᱷᱟᱹᱣ ᱟᱠᱚ ᱠᱟᱱᱟ ᱡᱮ ᱟᱵᱚᱣᱟᱜ ᱫᱚ ᱥᱟᱹᱨᱤ ᱫᱷᱚᱨᱚᱢ ᱠᱟᱱᱟ, ᱥᱟᱹᱨᱤ ᱫᱷᱚᱨᱚᱢ ᱫᱚ ᱞᱟᱹᱭ ᱞᱟᱠᱪᱟᱨ ᱟᱹᱨᱤᱪᱟᱹᱞᱤ ᱢᱟᱱᱮ ᱵᱟᱧᱪᱟᱜ ᱛᱟᱵᱚᱱᱟ, ᱮᱴᱟᱜ ᱫᱷᱚᱨᱚᱢ ᱛᱮᱫᱚ ᱵᱟᱝ ᱵᱟᱧᱪᱟᱜᱼᱟ᱾ ᱛᱚ ᱢᱩᱪᱟᱹᱫ ᱦᱟᱹᱵᱤᱡ ᱱᱩᱭ ᱜᱚᱢᱠᱮ ᱟᱨᱚ ᱪᱮᱫ ᱠᱚᱭ ᱞᱟᱹᱭ ᱠᱮᱫᱟ, ᱛᱤᱱᱟᱹᱜ ᱵᱷᱩᱞᱮ ᱵᱚᱠᱟᱜ ᱠᱟᱱᱟ, ᱚᱱᱟ ᱵᱚᱱ ᱱᱚᱰᱮ ᱵᱚᱱ ᱟᱸᱡᱚᱢ ᱛᱟᱭᱟ᱾ ᱛᱚ ᱱᱩᱭ ᱜᱚᱢᱠᱮ ᱡᱟᱦᱟᱸ ᱠᱟᱛᱷᱟᱭ ᱞᱟᱹᱭ ᱠᱟᱜ ᱡᱮ ᱥᱟᱹᱨᱤ ᱫᱷᱚᱨᱚᱢ ᱦᱚᱸ ᱱᱩᱭ ᱦᱤᱢᱟᱝᱥᱩ ᱥᱚᱨᱮᱱᱮ ᱢᱮᱱ ᱮᱫᱟ ᱡᱮ ᱥᱟᱹᱨᱤᱭᱟᱜ ᱦᱚᱸᱭ ᱥᱟᱵ ᱨᱟᱠᱟᱵ ᱮᱫᱟ ᱥᱟᱹᱨᱤ ᱫᱷᱚᱨᱚᱢ᱾ ᱤᱧ ᱫᱚ ᱥᱟᱹᱨᱤ ᱫᱷᱚᱨᱚᱢ ᱠᱟᱛᱷᱟ ᱫᱚ ᱚᱱᱟ ᱵᱷᱤᱰᱤᱭᱳ ᱨᱮ ᱮᱠᱟᱞ ᱵᱟᱹᱧ ᱞᱟᱹᱭ ᱠᱟᱜ᱾ ᱱᱩᱭ ᱦᱤᱢᱟᱝᱥᱩ ᱵᱟᱵᱩᱭ ᱞᱟᱹᱞᱟᱹᱭ ᱠᱟᱱᱟ ᱡᱮ ᱤᱧ ᱫᱚ ᱢᱤᱫ ᱫᱷᱟᱣ ᱦᱚᱸ ᱥᱟᱹᱨᱤ ᱫᱷᱚᱨᱚᱢ ᱠᱟᱛᱷᱟ ᱫᱚ ᱵᱟᱹᱧ ᱞᱟᱹᱭ ᱠᱮᱫᱟ, ᱵᱟᱹᱧ ᱥᱟᱵ ᱨᱟᱠᱟᱵ ᱟᱠᱟᱫᱟ᱾ ᱡᱟᱦᱟᱸ ᱱᱤᱛᱚᱜ ᱜᱮ ᱞᱟᱹᱭ ᱠᱮᱫᱟ ᱟᱯᱮᱭᱟᱜ ᱥᱟᱢᱟᱝ ᱨᱮ, ᱱᱚᱜᱼᱚᱭ ᱥᱠᱨᱤᱱ ᱨᱮ ᱡᱟᱦᱟᱸᱧ ᱥᱚᱫᱚᱨ ᱠᱮᱫᱟ ᱡᱮ ᱤᱧ ᱫᱚ ᱥᱟᱹᱨᱤ ᱫᱷᱚᱨᱚᱢ ᱠᱟᱛᱷᱟ ᱫᱚ ᱢᱤᱫ ᱫᱷᱟᱣ ᱦᱚᱸ ᱵᱟᱹᱧ ᱞᱟᱹᱭ ᱠᱮᱫᱟ᱾ ᱢᱟᱱᱮ ᱥᱟᱹᱨᱤ ᱫᱷᱚᱨᱚᱢ ᱡᱮ ᱥᱟᱯᱳᱨᱴᱟᱭ ᱚᱱᱟ ᱫᱚ ᱵᱟᱭ ᱞᱟᱹᱭ ᱠᱮᱫᱟ, ᱱᱚᱣᱟ ᱠᱟᱛᱷᱟ ᱟᱡ ᱡᱟᱦᱟᱸ ᱵᱷᱤᱰᱤᱭᱳ ᱨᱮ ᱟᱡ ᱮ ᱞᱟᱹᱭ ᱠᱮᱫᱟ᱾ ᱢᱮᱱᱠᱷᱟᱱ ᱤᱧ ᱟᱯᱮ ᱯᱨᱚᱢᱟᱱᱤᱧ ᱮᱢᱟ ᱯᱮ ᱠᱟᱱᱟ, ᱱᱩᱭ ᱞᱟᱹᱭ ᱠᱮᱫᱟᱭ ᱥᱮ ᱵᱟᱭ ᱞᱟᱹᱭ ᱠᱮᱫᱟ᱾ ᱛᱮᱦᱮᱧ ᱱᱚᱝᱠᱟᱱ ᱟᱱᱫᱳᱞᱚᱱ ᱡᱩᱫᱤ ᱯᱮ ᱛᱤᱸᱜᱩᱭᱟ ᱥᱟᱹᱨᱤ ᱫᱷᱚᱨᱚᱢ ᱠᱳᱰ ᱠᱚᱨᱟᱣ ᱞᱟᱹᱜᱤᱫ, ᱥᱟᱞᱠᱷᱟᱱ ᱢᱩᱨᱢᱩ ᱫᱚ ᱪᱮᱫᱟᱜ ᱤᱧ ᱦᱚᱸᱧ ᱜᱚᱲᱚ ᱟᱯᱮᱭᱟ᱾ ᱚᱱᱟ ᱦᱤᱥᱟᱹᱵ ᱛᱮ ᱟᱵᱚ ᱡᱟᱦᱟᱸ ᱧᱩᱛᱩᱢ ᱛᱮᱜᱮ ᱟᱵᱚ ᱵᱷᱟᱨᱚᱛ ᱥᱚᱨᱠᱟᱨ ᱫᱷᱚᱨᱚᱢ ᱠᱳᱰ ᱮᱢᱟ ᱵᱚᱱ, ᱡᱟᱦᱟᱸ ᱧᱩᱛᱩᱢ ᱛᱮᱜᱮ, ᱥᱟᱹᱨᱤ ᱵᱟᱝ ᱥᱟᱨᱱᱟ ᱵᱟᱝ ᱮᱢᱟᱱ ᱡᱟᱦᱟᱱᱟᱜ ᱧᱩᱛᱩᱢ ᱛᱮᱜᱮ ᱫᱷᱚᱨᱚᱢ ᱠᱳᱰᱮ ᱮᱢᱚᱜᱼᱟ, ᱚᱱᱟᱧ ᱢᱟᱱᱟᱣ ᱵᱟᱛᱟᱣᱟ, ᱢᱮᱱᱠᱷᱟᱱ ᱞᱟᱹᱲᱦᱟᱹᱭ ᱨᱮᱫᱚ ᱵᱟᱹᱧ ᱛᱟᱦᱮᱱᱟ᱾ ᱵᱟᱦ, ᱛᱟᱦᱞᱮ ᱟᱢ ᱫᱚ ᱢᱟᱱᱮ ᱞᱟᱹᱲᱦᱟᱹᱭ ᱵᱟᱢ, ᱟᱢ ᱫᱚ ᱚᱠᱚᱭ ᱟᱹᱜᱩᱣᱟᱢᱟ ᱟᱯᱩᱧ? ᱢᱟᱱᱮ ᱟᱡ ᱟᱡᱛᱮ ᱦᱤᱡᱩᱜᱼᱟ ᱵᱷᱟᱨᱚᱛ ᱥᱚᱨᱠᱟᱨ ᱠᱤ ᱟᱢᱛᱮ ᱮᱢᱟᱢᱟᱭ? ᱟᱫᱚ ᱤᱧ ᱫᱚ ᱥᱟᱨᱱᱟ ᱨᱮ ᱵᱟᱹᱧ ᱪᱟᱞᱟᱜᱼᱟ᱾ ᱪᱮᱫᱟᱜ ᱵᱟᱹᱧ ᱪᱟᱞᱟᱜᱼᱟ? ᱠᱟᱨᱚᱱ ᱥᱟᱨᱱᱟ ᱨᱮᱫᱚ ᱥᱟᱱᱛᱟᱲ ᱥᱟᱶᱛᱟ ᱵᱟᱝ ᱵᱟᱧᱪᱟᱜᱼᱟ, ᱥᱟᱱᱛᱟᱲ ᱥᱟᱶᱛᱟ ᱨᱮᱱᱟᱜ ᱟᱹᱱ ᱟᱹᱨᱤ ᱵᱟᱝ ᱵᱟᱧᱪᱟᱜᱼᱟ, ᱥᱟᱱᱛᱟᱲ ᱥᱟᱶᱛᱟ ᱨᱮᱱᱟᱜ ᱡᱟᱦᱟᱸ ᱡᱟᱦᱮᱨ ᱛᱷᱟᱱ ᱠᱟᱱᱟ ᱵᱟᱝ ᱵᱟᱧᱪᱟᱜᱼᱟ, ᱥᱟᱱᱛᱟᱲ ᱥᱟᱶᱛᱟ ᱨᱮᱱᱟᱜ ᱡᱟᱦᱟᱸ ᱢᱚᱬᱮ ᱥᱤᱥᱴᱮᱢ ᱠᱟᱱᱟ ᱵᱟᱝ ᱵᱟᱧᱪᱟᱜᱼᱟ᱾ ᱠᱟᱨᱚᱱ ᱥᱟᱨᱱᱟ, ᱩᱱᱠᱩ ᱡᱟᱦᱟᱸ ᱠᱚ ᱫᱟᱹᱵᱤᱭᱟ ᱱᱟᱜ ᱡᱮ ᱥᱟᱨᱱᱟ ᱢᱟᱭᱟ ᱫᱚ ᱟᱞᱮᱭᱤᱡ ᱠᱟᱱᱟᱭ, ᱥᱟᱨᱱᱟ ᱢᱟᱭᱟ ᱧᱩᱛᱩᱢ ᱛᱮ ᱠᱟᱱᱟ, ᱥᱟᱨᱱᱟ ᱢᱚᱱᱫᱤᱨ ᱢᱮᱱᱟᱜᱼᱟ, ᱥᱟᱨᱱᱟ ᱥᱛᱷᱚᱞ ᱢᱮᱱᱟᱜᱼᱟ, ᱟᱞᱮ ᱫᱚ ᱵᱚᱸᱜᱟ ᱦᱚᱲ ᱠᱟᱱᱟᱞᱮ, ᱥᱟᱨᱱᱟ ᱫᱚ ᱚᱱᱟ ᱵᱟᱧᱪᱟᱜᱼᱟ᱾ ᱢᱮᱱᱠᱷᱟᱱ ᱡᱟᱦᱟᱸ ᱟᱵᱚᱣᱟᱜ ᱠᱟᱛᱷᱟ, ᱟᱵᱚᱣᱟᱜ ᱡᱟᱦᱟᱸ ᱞᱟᱹᱲᱦᱟᱹᱭ ᱠᱟᱱᱟ, ᱚᱱᱟ ᱞᱟᱹᱲᱦᱟᱹᱭ ᱫᱚ ᱦᱩᱭᱩᱜ ᱠᱟᱱᱟ ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱵᱟᱧᱪᱟᱣ ᱨᱮᱱᱟᱜ ᱞᱟᱹᱲᱦᱟᱹᱭ ᱠᱟᱱ ᱛᱟᱵᱚᱱᱟ, ᱟᱵᱚ ᱚᱥᱛᱤᱛᱛᱚ ᱵᱟᱧᱪᱟᱣ ᱨᱮᱱᱟᱜ ᱞᱟᱹᱲᱦᱟᱹᱭ ᱠᱟᱱ ᱛᱟᱵᱚᱱᱟ᱾ ᱢᱮᱱᱠᱷᱟᱱ ᱱᱚᱣᱟ ᱚᱥᱛᱤᱛᱛᱚ ᱜᱮ ᱡᱩᱫᱤ ᱵᱟᱝ ᱵᱟᱧᱪᱟᱣ ᱞᱮᱱᱟ, ᱛᱟᱦᱚᱞᱮ ᱚᱱᱟ ᱞᱟᱹᱲᱦᱟᱹᱭ ᱠᱟᱛᱮ ᱪᱮᱫ ᱞᱟᱵᱷ ᱦᱩᱭᱩᱜᱼᱟ ᱟᱯᱩᱧ? ᱤᱧᱟᱹᱜ ᱡᱩᱠᱛᱤ ᱫᱚ ᱱᱚᱣᱟ ᱠᱟᱱᱟ᱾ ᱟᱨ ᱥᱟᱢᱟᱝ ᱨᱮ ᱟᱨᱚ ᱪᱮᱫ ᱮ ᱞᱟᱹᱭᱫᱟ ᱱᱩᱭ ᱜᱚᱢᱠᱮ, ᱟᱸᱡᱚᱢ ᱛᱟᱭᱟᱵᱚᱱ᱾ ᱡᱚᱢᱥᱤᱢ ᱵᱤᱱᱛᱤ ᱦᱩᱭᱩᱜ, ᱠᱟᱨᱟᱢ ᱵᱤᱱᱛᱤ ᱦᱩᱭᱩᱜ, ᱢᱮᱱᱠᱷᱟᱱ ᱟᱵᱚ ᱥᱟᱱᱛᱟᱲ ᱥᱟᱶᱛᱟ ᱨᱮᱱᱟᱜ ᱢᱤᱫᱴᱮᱡ ᱠᱟᱹᱦᱱᱤ ᱥᱮ ᱢᱤᱫᱴᱮᱡ ᱵᱤᱱᱛᱤ ᱠᱟᱱᱟ᱾ ᱛᱚ ᱱᱚᱣᱟ ᱵᱤᱱᱛᱤ ᱨᱮ ᱥᱟᱱᱟᱢᱟᱜ ᱜᱮ ᱥᱟᱹᱨᱤᱭᱟ, ᱤᱧ ᱯᱚᱠᱠᱷᱮ ᱤᱧᱟᱹᱜ ᱵᱤᱪᱟᱹᱨ ᱛᱮᱫᱚ ᱵᱟᱭ ᱥᱚᱢᱵᱷᱚᱵᱟ᱾ ᱱᱩᱭ ᱜᱚᱢᱠᱮ ᱞᱟᱹᱞᱟᱹᱭ ᱠᱟᱱᱟ ᱡᱮ ᱱᱚᱣᱟ ᱡᱚᱢᱥᱤᱢ ᱵᱤᱱᱛᱤ ᱥᱮ ᱠᱟᱨᱟᱢ ᱵᱤᱱᱛᱤ ᱡᱟᱦᱟᱸ ᱢᱮᱱᱟᱜᱼᱟ, ᱱᱚᱣᱟᱧ ᱢᱟᱱᱟᱣ ᱵᱟᱛᱟᱣᱟ, ᱢᱮᱱᱠᱷᱟᱱ ᱱᱚᱣᱟ ᱡᱮ ᱡᱷᱚᱛᱚ ᱥᱟᱹᱨᱤᱭᱟ, ᱚᱱᱟ ᱫᱚ ᱵᱟᱭ ᱢᱟᱱᱟᱣ ᱵᱟᱛᱟᱣᱟ᱾ ᱢᱟᱱᱮ ᱚᱠᱟ ᱞᱮᱠᱟᱱ ᱩᱭᱦᱟᱹᱨ ᱪᱤᱱᱛᱟᱹ ᱵᱷᱟᱵᱽᱱᱟ ᱠᱟᱱᱟ? ᱞᱟᱹᱭᱫᱟ, ᱵᱟ ᱫᱚᱧ ᱵᱟ ᱟᱢᱟ, ᱢᱮᱱᱠᱷᱟᱱ ᱤᱧ ᱫᱚ ᱱᱩᱱᱟᱹᱜ ᱥᱚᱢᱚᱭ ᱨᱤᱧ ᱵᱟ ᱟᱢᱟ, ᱱᱩᱱᱟᱹᱜ ᱥᱚᱢᱚᱭ ᱨᱮᱫᱚ ᱵᱟᱹᱧ ᱵᱟ ᱟᱢᱟ᱾ ᱱᱚᱜᱼᱚ ᱱᱚᱝᱠᱟᱱ ᱩᱭᱦᱟᱹᱨ ᱪᱤᱱᱛᱟᱹ ᱵᱷᱟᱵᱽᱱᱟ ᱛᱟᱭ᱾ ᱢᱟᱱᱮ ᱵᱟᱛᱟᱣ ᱫᱚᱢ ᱵᱟᱛᱟᱣᱟ, ᱢᱮᱱᱠᱷᱟᱱ ᱠᱟᱹᱴᱤᱡ ᱪᱟᱞᱟᱝ ᱤᱧ ᱵᱟᱛᱟᱣᱟ ᱟᱨ ᱱᱚᱛᱮ ᱫᱚ ᱵᱟᱹᱧ ᱵᱟᱛᱟᱣᱟ᱾ ᱪᱮᱫ ᱢᱩᱪᱟᱹᱫ ᱦᱟᱹᱵᱤᱡ ᱪᱮᱫ ᱮ ᱞᱟᱹᱭᱫᱟ, ᱚᱱᱟ ᱵᱚᱱ ᱟᱸᱡᱚᱢ ᱞᱮᱜᱮ᱾ ᱟᱵᱚ ᱵᱤᱱᱛᱤ ᱵᱟᱠᱷᱮᱬ ᱨᱮ ᱡᱟᱦᱟᱸ ᱠᱚ ᱢᱮᱱᱟᱜᱼᱟ, ᱫᱷᱟᱹᱨᱛᱤ ᱥᱤᱨᱡᱚᱱ ᱨᱮᱱᱟᱜ ᱠᱟᱛᱷᱟ, ᱡᱟᱦᱟᱸ ᱫᱷᱟᱹᱨᱛᱤ ᱫᱚ ᱦᱚᱨᱚᱭ ᱫᱤᱯᱤᱞ ᱟᱠᱟᱫᱼᱟ, ᱛᱚ ᱱᱤᱛᱟᱜ ᱡᱩᱜᱽ ᱨᱮ ᱟᱵᱚᱭ ᱚᱞ ᱯᱟᱲᱦᱟᱣ ᱟᱠᱟᱱ ᱦᱚᱲ ᱠᱚ ᱛᱤᱦᱤᱧ ᱟᱵᱚ ᱱᱚᱣᱟ ᱥᱟᱹᱨᱤᱭᱟᱜ ᱢᱮᱱᱛᱮ ᱵᱚᱱ ᱵᱟᱛᱟᱣᱟ? ᱛᱮ ᱛᱤᱦᱤᱧ ᱫᱷᱟᱹᱨᱛᱤ ᱫᱚ ᱦᱚᱨᱚᱭ ᱫᱤᱯᱤᱞ ᱟᱠᱟᱫᱟ, ᱡᱟᱦᱟᱸ ᱫᱚ ᱦᱟᱯᱲᱟᱢ ᱠᱚᱠᱚ ᱞᱟᱹᱭᱟ, ᱡᱟᱦᱟᱸ ᱫᱚ ᱚᱱᱟ ᱵᱤᱱᱛᱤ ᱵᱟᱠᱷᱮᱬ ᱛᱟᱞᱟ ᱛᱮᱠᱚ ᱞᱟᱹᱭᱟ, ᱡᱚᱠᱷᱚᱱ ᱫᱷᱟᱹᱨᱛᱤ ᱦᱤᱞᱟᱹᱜᱼᱟ, ᱩᱱ ᱚᱠᱛᱚ ᱫᱚ ᱩᱱᱤ ᱦᱚᱨᱚ ᱡᱟᱦᱟᱸᱭ ᱫᱤᱯᱤᱞ ᱟᱠᱟᱱ, ᱩᱱᱤ ᱡᱩᱫᱤ ᱞᱟᱲᱟ ᱞᱮᱱᱠᱷᱟᱱ ᱫᱚ ᱫᱷᱟᱹᱨᱛᱤ ᱨᱩᱠᱩᱜᱼᱟ᱾ ᱛᱚ ᱱᱤᱛᱟᱜ ᱡᱩᱜᱽ ᱨᱮ ᱟᱵᱚ ᱵᱚᱱ ᱵᱟᱲᱟᱭ ᱫᱟᱲᱮᱭᱟᱜ ᱠᱟᱱᱟ ᱚᱞ ᱯᱟᱲᱦᱟᱣ ᱛᱟᱞᱟᱛᱮ ᱡᱮ ᱡᱟᱯᱟᱱ ᱫᱤᱥᱚᱢ ᱨᱮᱫᱚ ᱟᱹᱰᱤ ᱵᱚᱪᱷᱚᱨ ᱨᱮ ᱟᱭᱢᱟ ᱫᱷᱟᱣ ᱵᱷᱩᱢᱤᱠᱚᱢᱯᱚ ᱦᱩᱭᱩᱜᱼᱟ ᱥᱮ ᱚᱸᱰᱮᱱᱟᱜ ᱚᱛ ᱞᱟᱲᱟᱜᱼᱟ, ᱛᱚ ᱩᱱᱤ ᱦᱚᱨᱚ ᱜᱮ ᱞᱟᱲᱟᱜᱼᱟ᱾ ᱛᱤᱦᱤᱧ ᱱᱚᱝᱠᱟᱱᱟᱜ ᱵᱤᱱᱛᱤ ᱵᱟᱠᱷᱮᱬ ᱛᱟᱞᱟᱨᱮ ᱟᱵᱚ ᱡᱟᱦᱟᱸ ᱵᱤᱱᱛᱤ ᱢᱮᱱᱟᱜ ᱛᱟᱵᱚᱱᱟ, ᱱᱚᱣᱟ ᱟᱵᱚ ᱵᱚᱱ ᱯᱟᱹᱛᱭᱟᱹᱣᱟᱜᱼᱟ? ᱛᱤᱦᱤᱧ ᱚᱞ ᱯᱟᱲᱦᱟᱣ ᱦᱚᱲ ᱠᱚ ᱱᱚᱣᱟ ᱟᱯᱮ ᱵᱤᱪᱟᱹᱨ ᱛᱟᱵᱚᱱ ᱯᱮ᱾ ᱱᱚᱣᱟ ᱱᱩᱭ ᱜᱚᱢᱠᱮ ᱡᱟᱦᱟᱸᱭ ᱞᱟᱹᱭ ᱠᱮᱫᱟ ᱡᱮ ᱵᱤᱱᱛᱤ ᱫᱩᱧ ᱯᱟᱹᱛᱭᱟᱹᱣᱟᱜᱼᱟ, ᱢᱮᱱᱠᱷᱟᱱ ᱱᱚᱣᱟ ᱠᱚᱫᱚ ᱤᱧ ᱵᱟᱹᱧ ᱯᱟᱹᱛᱭᱟᱹᱣᱟᱜᱼᱟ᱾ ᱢᱟᱱᱮ ᱚᱠᱟ ᱞᱮᱠᱟ, ᱚᱠᱟ ᱪᱮᱫ ᱞᱮᱠᱟ ᱜᱟᱹᱦᱤᱨ ᱩᱭᱦᱟᱹᱨ ᱠᱟᱛᱮ ᱪᱮᱫ ᱞᱮᱠᱟᱭ ᱨᱚᱲᱮᱫ ᱛᱟᱵᱚᱱᱟ, ᱢᱟ ᱟᱸᱡᱚᱢ, ᱟᱫᱚ ᱟᱯᱮ ᱜᱮ ᱵᱤᱪᱟᱹᱨ ᱛᱟᱵᱚᱱ ᱯᱮ᱾ ᱛᱮᱦᱮᱧ ᱟᱢ ᱡᱟᱦᱟᱸ ᱵᱤᱱᱛᱤᱢ ᱯᱟᱹᱛᱭᱟᱹᱣᱟᱜ ᱠᱟᱱᱟ, ᱠᱟᱛᱷᱟᱢ ᱞᱟᱹᱭ ᱠᱮᱫᱟ, ᱟᱨ ᱱᱤᱛᱚᱜ ᱜᱮᱢ ᱞᱟᱹᱭᱫᱟ ᱤᱧ ᱫᱚ ᱱᱚᱣᱟ ᱠᱚᱫᱚ ᱵᱟᱹᱧ ᱯᱟᱹᱛᱭᱟᱹᱣᱟᱜᱼᱟ᱾ ᱟᱨᱮ ᱡᱟᱦᱟᱸ ᱜᱮ ᱢᱮᱱᱟᱜᱼᱟ ᱚᱱᱟ ᱵᱤᱱᱛᱤ ᱨᱮ, ᱚᱱᱟ ᱫᱚ ᱵᱤᱱᱛᱤ ᱨᱮᱱᱟᱜ ᱠᱟᱛᱷᱟ ᱠᱟᱱᱟ, ᱤᱧᱟᱹᱜ ᱠᱟᱛᱷᱟ ᱫᱚ ᱵᱟᱝ ᱠᱟᱱᱟ ᱱᱚᱣᱟ ᱫᱚ᱾ ᱡᱟᱦᱟᱸ ᱦᱚᱨᱚ ᱨᱮᱱᱟᱜ ᱠᱟᱛᱷᱟ ᱢᱮᱱᱟᱜᱼᱟ, ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ᱾ ᱮᱨᱯᱚᱨᱮ ᱚᱱᱟ ᱛᱤᱱᱟᱹᱜ ᱵᱤᱜᱽᱜᱟᱱ ᱥᱚᱢᱢᱚᱛᱚ ᱡᱩᱠᱛᱤ ᱢᱮᱱᱟᱜᱼᱟ ᱵᱟᱹᱱᱩᱜᱼᱟ, ᱚᱱᱟ ᱫᱚᱧ ᱞᱟᱹᱭ ᱮᱫᱟ ᱢᱤᱫ ᱜᱷᱟᱹᱲᱤ ᱯᱚᱨᱮ᱾ ᱢᱮᱱᱠᱷᱟᱱ ᱟᱢ ᱡᱟᱦᱟᱸᱢ ᱨᱚᱲᱮᱫ ᱛᱟᱵᱚᱱᱟ, ᱟᱢ ᱡᱟᱦᱟᱸᱢ ᱞᱟᱹᱭᱫᱟ ᱡᱮ ᱡᱟᱦᱟᱸ ᱡᱚᱢᱥᱤᱢ ᱵᱤᱱᱛᱤ ᱨᱮ ᱡᱟᱦᱟᱸ ᱢᱮᱱᱟᱜᱼᱟ, ᱠᱟᱨᱟᱢ ᱵᱤᱱᱛᱤ ᱨᱮ ᱡᱟᱦᱟᱸ ᱢᱮᱱᱟᱜᱼᱟ, ᱡᱮ ᱫᱷᱟᱹᱨᱛᱤ ᱢᱟᱱᱮ ᱦᱚᱨᱚᱣᱟᱜ ᱫᱮᱭᱟ ᱨᱮ, ᱦᱚᱨᱚᱣᱟᱜ ᱫᱮᱭᱟ ᱨᱮ ᱱᱚᱣᱟ ᱫᱷᱟᱹᱨᱛᱤ ᱟᱴᱮᱫ ᱟᱠᱟᱱᱟ, ᱱᱚᱣᱟ ᱠᱟᱛᱷᱟ ᱢᱮᱱᱟᱜ ᱟᱠᱟᱫᱟ᱾ ᱱᱚᱜᱼᱚ ᱱᱚᱣᱟ ᱵᱩᱡᱷᱟᱹᱣ ᱦᱩᱭᱩᱜᱼᱟ ᱯᱩᱥᱴᱟᱹᱣ ᱥᱟᱺᱦᱤᱡ ᱵᱷᱟᱜᱮ ᱪᱮᱦᱨᱟ᱾ ᱟᱫᱚ ᱟᱢ ᱱᱚᱣᱟ ᱞᱟᱹᱭᱫᱟ, ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ? ᱱᱚᱣᱟ ᱤᱧ, ᱢᱟᱱᱮ, ᱱᱚᱣᱟ ᱫᱚ ᱤᱧ ᱫᱚ ᱵᱟᱹᱧ ᱵᱟᱛᱟᱣᱟ᱾ ᱟᱞᱚᱢ ᱵᱟᱛᱟᱣᱟ᱾ ᱢᱟᱱᱮ ᱱᱚᱣᱟ ᱟᱢ ᱵᱟᱢ ᱵᱟᱛᱟᱣ ᱠᱷᱟᱱ ᱫᱚ ᱟᱢ ᱫᱚ ᱵᱤᱱᱛᱤ ᱨᱮᱱᱟᱜ ᱪᱮᱫ ᱦᱚᱸ ᱵᱟᱢ ᱵᱟᱛᱟᱣ ᱮᱫᱟ᱾ ᱛᱚ ᱱᱚᱣᱟ ᱦᱚᱸ ᱵᱤᱱᱛᱤ ᱨᱮᱱᱟᱜ ᱜᱮ ᱠᱟᱱᱟ᱾ ᱟᱫᱚ ᱮᱨᱯᱚᱨᱮ ᱛᱤᱱᱟᱹᱜ ᱡᱩᱠᱛᱤ ᱦᱮᱱᱟᱜᱼᱟ ᱵᱟᱹᱱᱩᱜᱼᱟ, ᱚᱱᱟ ᱫᱚ ᱟᱵᱚ ᱫᱚ ᱠᱟᱹᱴᱤᱡ ᱵᱚᱱ ᱠᱷᱚᱸᱫᱽᱨᱚᱸᱫᱟ᱾ ᱱᱚᱣᱟ ᱦᱚᱨᱚ ᱪᱮᱫ ᱠᱟᱱᱟ, ᱦᱚᱨᱚ ᱪᱮᱫᱟᱜ, ᱪᱮᱫ ᱥᱟᱹᱜᱟᱹᱭ ᱢᱮᱱᱟᱜᱼᱟ ᱱᱚᱣᱟ ᱛᱟᱞᱟᱨᱮ? ᱛᱚ ᱟᱵᱚ ᱡᱟᱦᱟᱸ ᱛᱤᱱᱟᱹᱜ ᱱᱤᱛᱚᱜ ᱠᱷᱚᱸᱫᱽᱨᱚᱸᱫᱽ ᱠᱟᱛᱮ ᱵᱚᱱ ᱧᱟᱢ ᱟᱠᱟᱫᱟ, ᱱᱩᱭ ᱱᱚᱜᱼᱚᱭ ᱵᱤᱜᱽᱜᱟᱱᱮ ᱞᱟᱹᱭᱚᱜ ᱠᱟᱱᱟ, ᱛᱤᱱᱟᱹᱜ ᱚᱞᱚᱜ ᱮ ᱵᱟᱲᱟᱭᱟ ᱤᱧ ᱫᱚ ᱵᱟᱹᱧ ᱵᱟᱲᱟᱭᱟ, ᱟᱢ ᱜᱚᱢᱠᱮ ᱛᱤᱱᱟᱹᱜ ᱮᱢ ᱵᱟᱰᱟᱭᱟ, ᱪᱮᱫ ᱮᱢ ᱵᱟᱰᱟᱭᱟ ᱤᱧ ᱫᱚ ᱵᱟᱹᱧ ᱵᱟᱲᱟᱭᱟ, ᱵᱟᱹᱧ ᱠᱷᱟᱴᱚᱭᱮᱫ ᱢᱮᱭᱟ, ᱢᱮᱱᱠᱷᱟᱱ ᱟᱢ ᱛᱤᱱᱟᱹᱜ ᱱᱚᱣᱟ ᱠᱚ ᱱᱤᱭᱮ ᱠᱷᱚᱸᱫᱽᱨᱚᱸᱫ ᱮᱫ ᱛᱟᱵᱚᱱᱟ, ᱟᱢ ᱛᱤᱱᱟᱹᱜ ᱵᱤᱜᱽᱜᱟᱱ ᱥᱚᱢᱢᱚᱛᱚ ᱡᱩᱠᱛᱤᱢ ᱟᱹᱜᱩᱭᱮᱫᱟ, ᱟᱢ ᱛᱤᱱᱟᱹᱜ ᱱᱚᱣᱟ ᱥᱟᱭᱮᱱᱥ ᱮᱢ ᱵᱩᱡᱷᱟᱹᱣᱟ ᱤᱧ ᱫᱚ ᱵᱟᱹᱧ ᱵᱟᱲᱟᱭᱟ᱾ ᱢᱮᱱᱠᱷᱟᱱ ᱱᱚᱰᱮ ᱟᱵᱚᱣᱟᱜ ᱵᱤᱱᱛᱤ ᱨᱮ ᱡᱟᱦᱟᱸ ᱠᱟᱛᱷᱟ ᱢᱮᱱᱟᱜᱼᱟ, ᱡᱟᱦᱟᱸ ᱡᱟᱦᱟᱸ ᱡᱤᱱᱤᱥ ᱠᱚ ᱢᱮᱱᱟᱜᱼᱟ, ᱚᱱᱟ ᱠᱟᱹᱴᱤᱡ ᱟᱵᱚ ᱵᱚᱱ ᱜᱟᱹᱦᱤᱨ ᱥᱟᱺᱦᱤᱡ ᱵᱚᱱ ᱩᱭᱦᱟᱹᱨᱟ᱾ ᱱᱚᱰᱮ ᱠᱟᱛᱷᱟ ᱢᱮᱱᱟᱜᱼᱟ, ᱵᱤᱱᱛᱤ ᱨᱮ ᱠᱟᱛᱷᱟ ᱢᱮᱱᱟᱜᱼᱟ ᱡᱮ ᱦᱚᱨᱚᱣᱟᱜ ᱫᱮᱭᱟ ᱨᱮ ᱱᱚᱣᱟ ᱫᱷᱟᱹᱨᱛᱤ ᱟᱴᱮᱫ ᱟᱠᱟᱱᱟ᱾ ᱦᱚᱨᱚ ᱪᱮᱛᱟᱱ ᱨᱮ, ᱢᱟᱱᱮ ᱦᱚᱨᱚᱣᱟᱜ ᱫᱮᱭᱟ ᱨᱮ, ᱱᱚᱜᱼᱚ ᱱᱚᱰᱮ ᱢᱟᱱᱮ ᱠᱟᱹᱴᱤᱡ ᱩᱭᱦᱟᱹᱨ ᱢᱟᱵᱚᱱ ᱜᱟᱹᱦᱤᱨ ᱥᱟᱺᱦᱤᱡ, ᱢᱟᱱᱮ ᱱᱚᱣᱟ ᱵᱚᱱ ᱵᱮᱠᱠᱷᱟᱭ ᱢᱟ ᱥᱮ ᱱᱚᱣᱟ ᱵᱚᱱ ᱠᱷᱚᱸᱫᱽᱨᱚᱸᱫᱽ ᱢᱟ᱾ ᱦᱚᱨᱚᱣᱟᱜ ᱫᱮᱭᱟ ᱪᱮᱫᱟᱜ ᱠᱚ ᱞᱟᱹᱭ ᱠᱮᱫᱟ ᱛᱮᱦᱮᱧ ᱦᱟᱯᱲᱟᱢ ᱠᱚ? ᱱᱚᱣᱟ ᱫᱚ ᱛᱮᱦᱮᱧᱟᱜ ᱠᱟᱛᱷᱟ ᱫᱚ ᱵᱟᱝ ᱠᱟᱱᱟ᱾ ᱦᱟᱯᱲᱟᱢ ᱠᱚ ᱛᱤᱥ ᱠᱚ ᱞᱟᱹᱭᱫᱟ? ᱱᱚᱣᱟ ᱫᱚ ᱦᱟᱡᱟᱨ ᱦᱟᱡᱟᱨ ᱵᱚᱪᱷᱚᱨ ᱢᱟᱲᱟᱝ᱾ ᱛᱮᱦᱮᱧ ᱱᱚᱣᱟ ᱠᱚᱭᱮᱠ ᱦᱟᱡᱟᱨ ᱵᱚᱪᱷᱚᱨ ᱢᱟᱲᱟᱝ ᱨᱮᱱᱟᱜ ᱱᱚᱣᱟ ᱡᱟᱦᱟᱸ ᱟᱵᱚ ᱴᱷᱮᱱ ᱵᱤᱱᱛᱤ, ᱡᱟᱦᱟᱸ ᱟᱵᱚ ᱴᱷᱮᱱ ᱠᱟᱹᱦᱱᱤ ᱞᱮᱠᱟᱛᱮ ᱢᱤᱫᱴᱟᱝ ᱛᱮᱭᱟᱨ ᱟᱠᱟᱱᱟ, ᱵᱟᱨ ᱠᱟᱜᱚᱡᱽ ᱮᱢ ᱚᱞ ᱯᱟᱲᱦᱟᱣ ᱜᱚᱫ ᱟᱠᱟᱫᱟ ᱟᱨᱮᱢ ᱱᱤᱛᱚᱜ ᱵᱷᱟᱥᱚᱱ ᱮᱢ ᱮᱢ ᱜᱚᱫ ᱠᱟᱜ ᱠᱟᱱᱟ᱾ ᱩᱱ ᱫᱚ ᱯᱟᱲᱦᱟᱣ ᱨᱮᱱᱟᱜ ᱥᱤᱥᱴᱮᱢ ᱜᱮ ᱵᱟᱝ ᱛᱟᱦᱮᱸ ᱠᱟᱱᱟ᱾ ᱨᱤᱥᱟᱨᱪ ᱨᱮᱱᱟᱜ ᱡᱟᱦᱟᱸ ᱥᱤᱥᱴᱮᱢ, ᱱᱤᱛᱚᱜ ᱡᱟᱦᱟᱸ ᱢᱮᱥᱤᱱ ᱛᱮᱠᱚ ᱨᱤᱥᱟᱨᱪ ᱮᱫᱟ, ᱚᱱᱟ ᱨᱮᱱᱟᱜ ᱥᱤᱥᱴᱮᱢ ᱜᱮ ᱵᱟᱝ ᱛᱟᱦᱮᱸ ᱠᱟᱱᱟ᱾ ᱢᱮᱱᱠᱷᱟᱱ ᱟᱵᱚᱨᱮᱱ ᱦᱟᱯᱲᱟᱢ ᱠᱚ, ᱟᱵᱚᱨᱮᱱ ᱡᱟᱦᱟᱸ ᱛᱤᱱᱟᱹᱜ ᱜᱮᱭᱟᱱᱤ ᱦᱚᱲ ᱠᱚ ᱛᱟᱦᱮᱸ ᱠᱟᱱᱟ, ᱩᱱᱠᱩ ᱚᱠᱟ ᱥᱟᱞᱟᱜ ᱠᱚ ᱛᱩᱞᱚᱱᱟ ᱟᱠᱟᱫᱟ, ᱚᱱᱟ ᱠᱟᱹᱴᱤᱡ ᱟᱵᱚ ᱜᱟᱹᱦᱤᱨ ᱥᱟᱺᱦᱤᱡ ᱵᱚᱱ ᱩᱭᱦᱟᱹᱨᱟ᱾ ᱛᱚ ᱚᱠᱟ ᱞᱮᱠᱟ ᱟᱵᱚ ᱡᱟᱦᱟᱸ ᱱᱚᱰᱮ ᱡᱚᱢᱥᱤᱢ ᱵᱤᱱᱛᱤ ᱨᱮ ᱢᱮᱱᱟᱜᱼᱟ ᱡᱮ ᱱᱚᱣᱟ ᱫᱷᱟᱹᱨᱛᱤ ᱡᱟᱦᱟᱸ ᱛᱟᱦᱮᱸ ᱠᱟᱱᱟ, ᱢᱟᱱᱮ ᱱᱚᱣᱟ ᱡᱟᱦᱟᱸ ᱯᱨᱤᱛᱷᱤᱵᱤ ᱠᱟᱱᱟ, ᱱᱚᱣᱟ ᱡᱚᱞᱚᱠᱠᱟᱨ ᱟᱨ ᱡᱚᱞᱚᱠᱠᱟᱨ ᱜᱮ ᱛᱟᱦᱮᱸ ᱠᱟᱱᱟ᱾ ᱢᱮᱱᱠᱷᱟᱱ ᱱᱤᱛᱚᱜ ᱱᱚᱰᱮ ᱵᱤᱜᱽᱜᱟᱱ ᱠᱚ ᱞᱟᱹᱞᱟᱹᱭᱮᱫᱟ ᱡᱮ ᱦᱮᱸ, ᱡᱚᱞᱚᱠᱠᱟᱨ ᱠᱟᱱᱟ ᱛᱚ, ᱯᱮ ᱵᱷᱟᱜᱽ ᱫᱟᱜ, ᱢᱤᱫ ᱵᱷᱟᱜᱽ ᱜᱷᱩᱴᱩ, ᱢᱤᱫ ᱵᱷᱟᱜᱽ ᱜᱷᱩᱴᱩ ᱠᱟᱱᱟ᱾ ᱛᱟᱦᱚᱞᱮ ᱱᱚᱰᱮ ᱟᱵᱚ ᱵᱚᱱ ᱧᱮᱞ ᱫᱟᱲᱮᱭᱟᱜᱼᱟ, ᱛᱟᱦᱚᱞᱮ ᱢᱤᱫ ᱵᱷᱟᱜᱽ ᱜᱷᱩᱴᱩ, ᱱᱚᱣᱟ ᱨᱮᱱᱟᱜ ᱟᱵᱚ ᱢᱤᱫᱴᱟᱝ ᱚᱞᱨᱮᱰᱤ ᱢᱤᱫᱴᱟᱝ ᱢᱮᱥᱮᱡᱽ ᱫᱚ ᱦᱮᱡ ᱟᱠᱟᱱᱟ, ᱚᱞᱨᱮᱰᱤ ᱢᱤᱫᱴᱟᱝ ᱦᱤᱱᱴᱥ ᱫᱚ ᱟᱵᱚ ᱴᱷᱮᱱ ᱛᱚ ᱛᱟᱦᱮᱸ ᱠᱟᱱᱟ ᱡᱮ ᱵᱟᱝ ᱢᱤᱫ ᱵᱷᱟᱜᱽ ᱜᱷᱩᱴᱩ ᱠᱟᱱᱟ, ᱪᱮ ᱵᱟᱝ ᱢᱤᱫᱴᱟᱝ ᱞᱮᱸᱰᱮᱫ ᱯᱟᱛᱟᱞ ᱨᱮ ᱜᱮᱨ ᱮᱱᱟᱭ ᱟᱨ ᱵᱩᱨᱩᱡ ᱠᱮᱫᱟᱭ, ᱦᱚᱨᱚᱣᱟᱜ ᱫᱮᱭᱟ ᱨᱮ ᱵᱩᱨᱩᱡ ᱠᱮᱫᱟᱭ᱾ ᱮᱨᱯᱚᱨᱮ ᱟᱢ ᱚᱱᱟ ᱥᱚᱡᱷᱮ ᱥᱚᱡᱷᱮ ᱫᱚ ᱟᱞᱚᱢ ᱩᱭᱦᱟᱹᱨᱟ ᱚᱱᱠᱟ ᱫᱚ᱾ ᱛᱮᱦᱮᱧ ᱡᱟᱦᱟᱸᱭ ᱠᱚ ᱜᱚᱵᱮᱥᱚᱱᱟᱭᱟ, ᱡᱟᱦᱟᱸᱭ ᱱᱩᱠᱩ ᱥᱮᱬᱟ ᱥᱮᱬᱟ ᱥᱟᱭᱮᱱᱴᱤᱥᱴ ᱠᱟᱱᱟ ᱠᱚ, ᱱᱩᱠᱩ ᱫᱚ ᱱᱚᱝᱠᱟ ᱠᱚ ᱩᱭᱦᱟᱹᱨᱟ ᱠᱤ? ᱢᱟᱱᱮ ᱡᱟᱦᱟᱸᱭ ᱨᱚᱲ ᱜᱚᱫ ᱠᱮᱫᱟ ᱚᱱᱟᱜᱮ, ᱟᱭᱡᱟᱠ ᱱᱤᱭᱩᱴᱚᱱ ᱟᱯᱮᱞᱮ ᱧᱩᱨ ᱟᱫᱮᱭᱟ, ᱪᱮᱛᱟᱱ ᱥᱮᱫ ᱵᱟᱝ ᱨᱟᱠᱟᱵ ᱞᱮᱱᱟ, ᱛᱟᱦᱚᱞᱮ ᱩᱱᱤ ᱧᱩᱨ ᱠᱮᱫᱟᱭ, ᱡᱚᱢ ᱠᱮᱭᱟᱭ ᱛᱚ, ᱡᱚᱢ ᱠᱮᱭᱟᱭ, ᱪᱟᱵᱟᱭᱮᱱᱟ᱾ ᱟᱯᱮᱞ ᱟᱡᱟᱜ ᱡᱟᱸᱜᱟ ᱯᱷᱮᱰ ᱨᱮ ᱧᱩᱨ ᱟᱫᱮᱭᱟ, ᱡᱚᱢ ᱡᱤᱱᱤᱥ ᱠᱟᱱᱟ, ᱱᱚᱣᱟᱭ ᱦᱟᱞᱟᱝ ᱨᱟᱠᱟᱵ ᱠᱮᱭᱟᱭ, ᱨᱮᱸᱜᱮᱡ ᱟᱠᱟᱫᱮᱭᱟ, ᱡᱚᱢ ᱠᱮᱭᱟᱭ᱾ ᱩᱱᱤ ᱵᱷᱟᱵᱟᱣ ᱠᱮᱫᱟᱭ ᱡᱮ ᱛᱮᱦᱮᱧ ᱪᱮᱫᱟᱜ ᱧᱩᱨᱮᱱᱟ ᱱᱚᱣᱟ ᱟᱯᱮᱞ, ᱞᱟᱛᱟᱨ ᱥᱮᱫ ᱜᱮ ᱪᱮᱫᱟᱜ ᱧᱩᱨᱮᱱᱟ, ᱪᱮᱛᱟᱱ ᱥᱮᱫ ᱦᱚᱸᱛᱚ ᱨᱟᱠᱟᱵ ᱫᱟᱲᱮᱭᱟᱜ ᱠᱚᱜᱼᱟ᱾